ऊंचाई पर, उस आने में जहाँ ये कटा हुआ है ना, वहाँ से लेके यहाँ तक। अच्छा था ना? हाइट में, हाइट, अच्छा। ᱦᱮᱸ, ᱦᱮᱸ, ᱡᱟᱵᱚ, ᱡᱟᱵᱚ᱾ ᱦᱚᱸᱜᱼᱚᱭ ᱱᱚᱰᱮ ᱯᱮ ᱧᱮᱞ ᱧᱟᱢᱮᱫ ᱛᱟᱵᱚᱱᱟ, ᱱᱚᱰᱮ ᱫᱚ ᱥᱚᱢᱚᱛᱚᱞ ᱜᱮ ᱛᱟᱦᱮᱸ ᱠᱟᱱᱟ᱾ ᱱᱚᱜᱼᱚ ᱱᱚᱣᱟ ᱨᱟᱥᱛᱟ ᱨᱮ ᱞᱮᱠᱟᱜᱮ ᱥᱚᱢᱟᱱ ᱜᱮ ᱛᱟᱦᱮᱸ ᱠᱟᱱᱟ᱾ ᱟᱫᱚ ᱩᱱᱠᱩ ᱠᱚ ᱯᱮ ᱧᱮᱞ ᱧᱟᱢᱮᱫ ᱠᱚ ᱛᱟᱵᱚᱱᱟ᱾ ᱦᱚᱸᱜᱼᱚᱭ ᱱᱚᱰᱮ ᱚᱲᱟᱜ ᱡᱟᱦᱟᱸ ᱧᱮᱞ ᱧᱟᱢᱚᱜ ᱠᱟᱱᱟ, ᱱᱚᱣᱟ ᱦᱚᱸ ᱵᱟᱨ ᱛᱟᱞᱟ ᱚᱲᱟᱜ ᱛᱟᱦᱮᱸ ᱠᱟᱱᱟ᱾ ᱚᱱᱟ ᱵᱟᱨ ᱛᱟᱞᱟ ᱚᱲᱟᱜ ᱠᱤᱱᱛᱩ ᱦᱟᱥᱟ ᱨᱮ ᱵᱚᱞᱚ ᱟᱠᱟᱱᱟ, ᱚᱛ ᱨᱮ ᱵᱚᱞᱚ ᱟᱠᱟᱱᱟ᱾ ᱵᱟᱨ ᱛᱟᱞᱟ ᱚᱲᱟᱜ ᱛᱟᱦᱮᱸ ᱠᱟᱱᱟ ᱠᱚᱞᱤᱭᱟᱹᱨᱤ ᱨᱮᱱᱟᱜ᱾ ᱱᱚᱣᱟ ᱫᱚ ᱦᱩᱭᱩᱜ ᱠᱟᱱᱟ ᱯᱚᱥᱪᱤᱢ ᱵᱚᱨᱫᱷᱚᱢᱟᱱ ᱨᱮᱱᱟᱜ ᱚᱱᱰᱟᱞ ᱵᱞᱚᱠ ᱚᱱᱛᱚᱨᱜᱚᱛᱚ ᱢᱤᱫ ᱟᱹᱛᱩ, ᱦᱚᱨᱤᱥᱯᱩᱨ ᱟᱹᱛᱩ ᱠᱟᱱᱟ᱾ ᱠᱚᱞᱤᱭᱟᱹᱨᱤ ᱞᱟᱛᱟᱨ ᱨᱮ ᱠᱚᱭᱞᱟ ᱠᱚ ᱨᱟᱠᱟᱵ ᱟᱠᱟᱫᱟ᱾ ᱟᱨ ᱚᱠᱟ ᱞᱮᱠᱟ ᱱᱚᱜᱼᱚᱭ ᱱᱚᱜᱼᱚ ᱱᱚᱝᱠᱟ ᱚᱲᱟᱜ ᱫᱩᱣᱟᱹᱨ ᱠᱚ ᱨᱟᱹᱯᱩᱫ ᱟᱠᱟᱱᱟ, ᱦᱚᱸᱜᱼᱚᱭ ᱯᱮ ᱧᱮᱞ ᱧᱟᱢ ᱮᱫᱟ᱾ ᱦᱚᱸᱜᱼᱚᱭ ᱟᱭ ᱩᱢᱟᱹᱱ ᱫᱟᱲᱮᱭᱟᱜ ᱠᱟᱱ ᱜᱮᱭᱟ ᱯᱮ, ᱡᱟᱦᱟᱸᱭ ᱱᱚᱣᱟ ᱚᱲᱟᱜ ᱠᱚᱨᱮᱫ ᱠᱚ ᱛᱟᱦᱮᱸ ᱠᱟᱱᱟ, ᱩᱱᱠᱩᱣᱟᱜ ᱪᱮᱫ ᱚᱵᱚᱥᱛᱟ ᱦᱩᱭ ᱠᱟᱱᱟ᱾ ᱠᱤᱪᱷᱩ ᱫᱤᱱ ᱢᱟᱲᱟᱝ ᱨᱮᱱᱟᱜ ᱜᱷᱚᱴᱚᱱᱟ ᱠᱟᱱᱟ, ᱛᱤᱦᱤᱧ ᱦᱮᱡ ᱦᱩᱭ ᱠᱟᱱᱟ ᱱᱚᱰᱮ᱾ ᱡᱚᱦᱟᱨ ᱜᱮ ᱜᱚᱢᱠᱮ᱾ ᱡᱚᱦᱟᱨ ᱜᱮ᱾ ᱱᱚᱣᱟ ᱫᱚ ᱪᱮᱫ ᱟᱹᱛᱩ ᱠᱟᱱᱟ? ᱱᱚᱣᱟ ᱫᱚ ᱦᱚᱨᱤᱥᱯᱩᱨ ᱟᱹᱛᱩ ᱠᱟᱱᱟ᱾ ᱦᱚᱨᱤᱥᱯᱩᱨ ᱟᱹᱛᱩ ᱠᱟᱱᱟ ᱵᱟᱝ? ᱟᱫᱚ ᱦᱚᱸᱜᱼᱚᱭ ᱦᱟᱸᱜ ᱦᱚᱨᱤᱥᱯᱩᱨ ᱟᱹᱛᱩ ᱱᱚᱰᱮ ᱞᱮ ᱟᱸᱡᱚᱢ ᱠᱮᱫᱟ, ᱟᱞᱮ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱯᱟᱦᱴᱟ ᱠᱷᱚᱱ ᱞᱮ ᱦᱮᱡ ᱟᱠᱟᱱᱟ ᱟᱞᱮ ᱫᱚ᱾ ᱟᱪᱪᱷᱟ᱾ ᱦᱮᱸ, ᱟᱫᱚ ᱦᱚᱸᱜᱼᱚᱭ ᱟᱸᱡᱚᱢ ᱠᱮᱫᱟ ᱡᱮ ᱠᱚᱞᱤᱭᱟᱹᱨᱤ ᱯᱟᱥᱮ ᱨᱮᱜᱮ ᱢᱮᱱᱟᱜ ᱯᱮᱭᱟ, ᱱᱚᱰᱮ ᱫᱷᱚᱥ ᱟᱠᱟᱱᱟ᱾ ᱟᱫᱚ ᱱᱚᱣᱟ ᱠᱤ ᱥᱟᱹᱨᱤ ᱠᱟᱛᱷᱟ ᱠᱟᱱᱟ? ᱦᱮᱸ, ᱥᱟᱹᱨᱤ ᱠᱟᱛᱷᱟ ᱠᱟᱱ ᱜᱮᱭᱟ᱾ ᱥᱟᱹᱨᱤ ᱠᱟᱛᱷᱟ ᱠᱟᱱ ᱜᱮᱭᱟ ᱵᱟᱝ? ᱦᱮᱸ, ᱥᱟᱹᱨᱤ ᱠᱟᱛᱷᱟ ᱠᱟᱱ ᱜᱮᱭᱟ᱾ ᱟᱨ ᱛᱤᱱᱟᱹᱜ ᱫᱤᱱ ᱞᱟᱦᱟᱨᱮ ᱫᱷᱟᱥᱟᱣ ᱟᱠᱟᱱᱟ? ᱢᱚᱴᱟᱢᱩᱴᱤ 15 ᱫᱤᱱ ᱦᱩᱭᱩᱜᱼᱟ᱾ ᱦᱮᱸ᱾ 10-15 ᱫᱤᱱ᱾ ᱛᱤᱱᱟᱹᱜ ᱜᱟᱱ ᱚᱲᱟᱜ ᱫᱷᱟᱥᱟᱣ ᱟᱠᱟᱱᱟ? ᱚᱲᱟᱜ ᱫᱚ ᱟᱹᱰᱤ ᱟᱸᱴ ᱜᱮ, ᱴᱟᱠᱟ ᱨᱮ ᱵᱟᱨᱚ ᱟᱱᱟ ᱫᱷᱟᱥᱟᱣ ᱟᱠᱟᱱᱟ᱾ ᱦᱮᱸ᱾ ᱦᱮᱸ᱾ ᱟᱪᱪᱷᱟ᱾ ᱦᱚᱲ ᱠᱩᱞᱦᱤ ᱛᱮᱫ ᱛᱷᱚᱲᱟ ᱵᱟᱧᱪᱟᱣ ᱢᱮᱱᱟᱜᱼᱟ, ᱚᱱᱟ ᱦᱚᱸᱭ ᱚᱨᱮᱭᱟ ᱦᱟᱸᱜ᱾ ᱟᱪᱪᱷᱟ᱾ ᱱᱩᱭ ᱦᱚᱸᱭ ᱚᱨᱮᱭᱟ᱾ ᱦᱮᱸ᱾ ᱦᱮᱸ᱾ ᱡᱚᱠᱷᱚᱱ ᱡᱷᱟᱹᱞ ᱨᱮᱱᱟᱜ ᱡᱚᱠᱷᱚᱱ ᱚᱨ ᱠᱟᱫᱟ, ᱛᱚᱠᱷᱚᱱ ᱱᱩᱭ ᱦᱚᱸᱭ ᱚᱨᱮᱭᱟ, ᱱᱩᱭ ᱢᱟ ᱥᱩᱨ ᱨᱮᱜᱮ ᱢᱮᱱᱟᱭᱟ ᱦᱚᱲ ᱠᱩᱞᱦᱤ ᱫᱚ᱾ ᱟᱪᱪᱷᱟ᱾ ᱦᱮᱸ, ᱱᱩᱭ ᱦᱚᱸᱭ ᱚᱨᱮ ᱜᱮᱭᱟ᱾ ᱟᱨ ᱪᱮᱫ ᱠᱚ ᱢᱮᱱᱫᱟ ᱠᱚᱞᱤᱭᱟᱹᱨᱤ ᱠᱷᱚᱱᱟᱜ, ᱪᱮᱫ ᱠᱚ ᱢᱮᱱᱫᱟ? ᱠᱚᱞᱤᱭᱟᱹᱨᱤ ᱠᱷᱟᱹᱞᱤ ᱛᱤᱦᱤᱧ ᱜᱟᱯᱟ, ᱛᱤᱦᱤᱧ ᱜᱟᱯᱟ ᱠᱟᱛᱮ ᱠᱚ ᱵᱷᱩᱞᱟᱹᱣ ᱤᱫᱤ ᱟᱠᱟᱫ ᱞᱮᱭᱟ᱾ ᱦᱮᱸ᱾ ᱦᱮᱸ᱾ ᱛᱤᱦᱤᱧ ᱜᱟᱯᱟ, ᱛᱤᱦᱤᱧ ᱜᱟᱯᱟ ᱠᱟᱛᱮ ᱠᱚ ᱵᱷᱩᱞᱟᱹᱣ ᱤᱫᱤ ᱟᱠᱟᱫ ᱞᱮᱭᱟ ᱟᱭᱢᱟ ᱫᱤᱱ ᱠᱷᱚᱱ᱾ ᱦᱮᱸ᱾ 1 ᱵᱚᱪᱷᱚᱨ ᱫᱷᱚᱨᱮ ᱞᱮ ᱞᱟᱹᱲᱦᱟᱹᱭ ᱠᱟᱱᱟ, 1 ᱵᱚᱪᱷᱚᱨ ᱫᱤᱱ ᱫᱷᱚᱨᱮ ᱞᱮ ᱞᱟᱹᱲᱦᱟᱹᱭ ᱠᱟᱱᱟ᱾ ᱦᱮᱸ᱾ ᱱᱚᱣᱟ ᱠᱷᱚᱵᱚᱨ ᱞᱮ ᱮᱢ ᱠᱟᱜ ᱜᱮᱭᱟ᱾ ᱟᱪᱪᱷᱟ᱾ ᱦᱮᱸ᱾ ᱛᱚ ᱛᱟᱨ ᱥᱚᱛᱛᱮ ᱟᱞᱮ ᱱᱚᱝᱠᱟ ᱜᱮᱠᱚ ᱠᱷᱟᱹᱞᱤ ᱟᱞᱮ ᱨᱮᱱ ᱢᱟᱱᱮ ᱡᱳᱜᱟᱡᱳᱜᱽ ᱵᱟᱹᱱᱩᱜ ᱞᱮᱭᱟ ᱱᱚᱰᱮ ᱠᱷᱚᱱ᱾ ᱵᱚᱞᱮ ᱚᱠᱚᱭ ᱯᱟᱲᱦᱟᱜ ᱵᱟᱞᱮ ᱵᱟᱲᱟᱭᱟ, ᱟᱨ ᱠᱟᱹᱴᱤᱡ ᱠᱟᱹᱴᱤᱡ ᱜᱤᱫᱽᱨᱟᱹ ᱠᱚ ᱱᱮᱛᱟ ᱠᱚ ᱫᱚᱦᱚ ᱠᱟᱜ ᱠᱚᱣᱟ ᱠᱚ ᱢᱮᱱᱮᱡᱽᱢᱮᱱᱴ, ᱡᱟᱦᱟᱸᱭ ᱦᱚᱞᱟ ᱢᱟᱦᱫᱮᱨ ᱨᱮᱱ ᱜᱤᱫᱽᱨᱟᱹ ᱯᱟᱲᱦᱟᱜ ᱠᱚ ᱵᱟᱲᱟᱭᱟ, ᱩᱱᱠᱩ ᱠᱚ ᱫᱚᱦᱚ ᱠᱟᱜ ᱠᱚᱣᱟ, ᱦᱟᱲᱟᱢ ᱦᱚᱲ ᱠᱚᱫᱚ ᱵᱟᱠᱚ ᱫᱚᱦᱚ ᱠᱟᱜ ᱠᱚᱣᱟ᱾ ᱱᱩᱠᱩ ᱯᱷᱟᱭᱫᱟ ᱨᱟᱠᱟᱵ ᱞᱟᱹᱜᱤᱫ ᱱᱚᱣᱟ ᱫᱚ ᱠᱚᱨᱟᱣ ᱮᱫᱟ᱾ ᱟᱞᱮ ᱥᱟᱱᱟᱢ ᱞᱮ ᱵᱩᱡᱽ ᱠᱟᱫᱟ, ᱠᱤᱱᱛᱩ ᱪᱮᱫ ᱞᱮ ᱠᱚᱨᱟᱣᱟ ᱟᱞᱮ ᱱᱤᱭᱟᱹ ᱵᱟᱞᱮ ᱵᱩᱡᱽ ᱧᱟᱢ ᱫᱟᱲᱮᱭᱟᱜ ᱠᱟᱱᱟ᱾ ᱟᱪᱪᱷᱟ᱾ ᱡᱮ ᱪᱮᱫ ᱞᱮ ᱪᱮᱠᱟᱭᱟ᱾ ᱦᱮᱸ᱾ ᱟᱫᱚ ᱚᱠᱟ ᱨᱮᱠᱚ ᱤᱫᱤ ᱯᱮ ᱞᱟᱹᱜᱤᱫ ᱱᱚᱣᱟ ᱠᱚ ᱡᱟᱦᱟᱱᱟᱜ ᱠᱚ ᱢᱮᱱ ᱠᱟᱫᱟ ᱠᱚ? ᱱᱚᱣᱟ ᱫᱚ ᱜᱷᱟᱱᱮ ᱠᱚ ᱢᱮᱱᱫᱟ ᱱᱟᱛᱮ, ᱱᱚᱣᱟ ᱠᱷᱟᱸᱫᱽᱨᱟ ᱠᱚᱨᱮ ᱥᱮᱫ᱾ ᱦᱮᱸ, ᱜᱷᱟᱱᱮ ᱠᱚ ᱢᱮᱱᱫᱟ ᱱᱚᱛᱮ ᱨᱮᱜᱮ, ᱛᱟᱨᱚᱵ ᱰᱟᱸᱜᱟ ᱥᱮᱫ᱾ ᱠᱤᱱᱛᱩ ᱚᱠᱟ ᱨᱮᱦᱚᱸ ᱵᱟᱝ ᱦᱩᱭᱩᱜ ᱠᱟᱱᱟ᱾ ᱠᱷᱟᱹᱞᱤ ᱢᱮᱱ ᱫᱚᱠᱚ ᱢᱮᱱᱫᱟ, ᱦᱟᱱᱛᱮ ᱱᱟᱛᱮ ᱠᱷᱟᱹᱞᱤ ᱵᱷᱩᱞᱟᱹᱣ ᱤᱫᱤᱭᱮᱫ ᱞᱮᱭᱟ᱾ ᱦᱮᱸ᱾ ᱚᱱᱟ ᱫᱚ ᱚᱠᱟ ᱛᱷᱟᱱᱟ ᱯᱮ ᱯᱟᱲᱟᱜᱼᱟ ᱟᱯᱮ ᱫᱚ? ᱟᱞᱮ ᱚᱱᱰᱟᱞ ᱛᱷᱟᱱᱟ ᱞᱮ ᱯᱟᱲᱟᱜ ᱠᱟᱱᱟ᱾ ᱚᱱᱰᱟᱞ ᱛᱷᱟᱱᱟ, ᱯᱚᱥᱪᱤᱢ ᱵᱚᱨᱫᱷᱚᱢᱟᱱ ᱡᱮᱞᱟ ᱛᱚ? ᱦᱮᱸ, ᱯᱚᱥᱪᱤᱢ ᱵᱚᱨᱫᱷᱚᱢᱟᱱ ᱡᱮᱞᱟ᱾ ᱴᱷᱤᱠ᱾